ᱥᱟᱱᱟᱢ ᱠᱚᱜᱮ ᱞᱟᱥᱟᱬᱦᱮᱫ ᱜᱚᱰ ᱡᱚᱦᱟᱨ᱾ ᱛᱮᱦᱮᱧ ᱢᱤᱫᱴᱟᱝ ᱱᱟᱣᱟ ᱠᱟᱹᱦᱱᱤ ᱟᱹᱜᱩ ᱠᱟᱛᱮᱧ ᱦᱮᱡ ᱥᱮᱴᱮᱨ ᱟᱠᱟᱱᱟ ᱟᱨ ᱵᱚ ᱟᱸᱡᱚᱢ ᱥᱟᱢᱜᱮᱭᱟ ᱡᱚᱛᱚ ᱠᱚᱜᱮ᱾ ᱟᱨ ᱢᱤᱫᱴᱟᱝ ᱟᱹᱛᱩ ᱨᱮ ᱢᱤᱫᱴᱟᱝ ᱤᱭᱟᱹ ᱛᱟᱦᱮᱸ ᱠᱟᱱᱟ, ᱠᱩᱝᱠᱟᱹᱞ᱾ ᱟᱹᱠᱤᱱ ᱜᱮ ᱦᱟᱲᱟᱢ ᱵᱩᱲᱦᱤ ᱠᱤᱱ ᱛᱟᱦᱮᱸ ᱠᱟᱱᱟ᱾ ᱟᱫᱚ ᱢᱤᱫ ᱫᱤᱱ ᱫᱚ ᱩᱱᱠᱩ ᱢᱟᱵᱚ ᱵᱟᱰᱟᱭ ᱜᱮᱭᱟ, ᱦᱟᱥᱟ ᱟᱹᱜᱩ ᱠᱚ ᱪᱟᱞᱟᱜᱼᱟ, ᱦᱳᱭ, ᱠᱷᱟᱯᱨᱟ ᱠᱚ ᱵᱮᱱᱟᱣᱟ᱾ ᱟᱫᱚ ᱠᱷᱟᱯᱨᱟ ᱠᱚ ᱵᱮᱱᱟᱣ ᱠᱷᱟᱱ ᱦᱟᱥᱟ ᱟᱹᱜᱩ ᱢᱤᱫ ᱫᱤᱱ ᱫᱚᱠᱤᱱ ᱪᱟᱞᱟᱣ ᱟᱠᱟᱱᱟ, ᱟᱹᱠᱤᱱ ᱜᱮ ᱦᱟᱲᱟᱢ ᱵᱩᱲᱦᱤ᱾ ᱮᱱᱠᱷᱟᱱ ᱦᱟᱥᱟ ᱟᱹᱜᱩ ᱠᱤᱱ ᱪᱟᱞᱟᱣ ᱟᱠᱟᱱᱟ᱾ ᱛᱟᱭᱚᱢ ᱫᱚ ᱦᱟᱥᱟ ᱠᱤᱱ ᱞᱟᱭᱮᱜᱼᱟ᱾ ᱦᱟᱥᱟ ᱠᱤᱱ ᱞᱟᱭᱮᱫ ᱡᱚᱦᱚᱜ ᱜᱮ ᱟᱫᱷᱟ ᱠᱤᱱ ᱤᱭᱟᱹ ᱜᱚᱫ ᱟᱠᱟᱫ, ᱟᱫᱷᱟ ᱜᱚᱫ ᱟᱠᱟᱫ ᱠᱷᱟᱹᱧᱪᱤ ᱨᱮ᱾ ᱤᱱᱟᱹ ᱠᱷᱟᱱ ᱜᱮ ᱜᱤᱫᱽᱨᱟᱹ ᱦᱟᱜ ᱨᱟᱜ ᱠᱤᱱ ᱟᱸᱡᱚᱢ ᱠᱮᱜᱼᱟ, ᱵᱟᱞᱮ ᱜᱤᱫᱽᱨᱟᱹ ᱦᱟᱜ ᱨᱟᱜ᱾ ᱮᱱᱠᱷᱟᱱ ᱜᱚᱴᱟ ᱠᱤᱱ ᱠᱚᱭᱚᱜ ᱵᱟᱲᱟᱭᱮᱜᱼᱟ, ᱦᱚᱲ ᱠᱚᱢᱟ ᱵᱟᱹᱠᱤᱱ ᱧᱮᱞ ᱧᱟᱢᱮᱫ ᱠᱚᱣᱟ᱾ ᱵᱟᱹᱠᱤᱱ ᱧᱮᱞ ᱧᱟᱢᱮᱫ ᱠᱚ ᱠᱷᱟᱱ ᱢᱮᱱᱮᱫ ᱠᱤᱱ, "ᱚᱠᱟᱨᱮ ᱜᱤᱫᱽᱨᱟᱹᱭ ᱨᱟᱜᱮᱜᱼᱟᱭ?" ᱮᱱᱠᱷᱟᱱ ᱜᱚᱴᱟ ᱠᱤᱱ ᱠᱚᱭᱚᱜ ᱵᱟᱲᱟᱭᱮᱜᱼᱟ, ᱵᱟᱹᱠᱤᱱ ᱧᱮᱞ ᱧᱟᱢᱮᱜᱼᱟ, ᱟᱨ ᱪᱤᱞᱤ ᱦᱚᱲ ᱦᱚᱸ ᱵᱟᱠᱚ ᱧᱮᱞᱚᱜ ᱠᱟᱱᱟ᱾ ᱮᱱᱠᱷᱟᱱ ᱛᱟᱭᱚᱢ ᱫᱚ ᱚᱱᱠᱟᱛᱮ ᱢᱤᱫᱴᱟᱹᱜ ᱜᱟᱡᱟᱲ ᱨᱮ ᱦᱳᱭ, ᱯᱩᱴᱩᱥ ᱞᱟᱴᱟ ᱠᱟᱱᱟ ᱱᱟᱦᱟᱜ ᱚᱸᱰᱮ, ᱫᱚᱢᱮ ᱜᱟᱡᱟᱲ ᱟᱠᱟᱱ ᱠᱷᱟᱱ ᱚᱱᱛᱮ ᱠᱤᱱ ᱪᱟᱞᱟᱣᱮᱱᱟ᱾ ᱛᱟᱭᱚᱢ ᱠᱤᱱ ᱟᱸᱡᱚᱢ ᱠᱮᱜᱼᱟ, ᱦᱳᱭ, ᱟᱸᱡᱚᱢᱮᱫ ᱠᱤᱱ ᱚᱸᱰᱮ ᱜᱮ ᱨᱟᱜᱮᱜᱼᱟᱭ᱾ ᱮᱱᱠᱷᱟᱱ ᱢᱤᱫᱴᱟᱹᱜ ᱞᱩᱜᱽᱲᱤ ᱛᱮᱠᱚ ᱜᱩᱲᱭᱟᱹ ᱯᱩᱴᱭᱟᱹ ᱠᱚ ᱤᱭᱟᱹ ᱟᱠᱟᱜᱼᱟ, ᱦᱳᱭ, ᱱᱟᱦᱟᱜ ᱠᱚ ᱫᱚᱦᱚ ᱟᱠᱟᱜᱼᱟ᱾ ᱢᱮᱱᱮᱫᱼᱟ ᱠᱤᱱ, "ᱪᱮᱫ ᱠᱟᱱᱟ?" ᱛᱟᱭᱚᱢ ᱫᱚ ᱠᱚᱲᱟᱭᱤᱡ ᱫᱚ ᱥᱮᱱ ᱠᱟᱛᱮᱱ ᱮ ᱦᱟᱞᱟᱝ ᱨᱟᱠᱟᱵ ᱠᱮᱫᱮᱭᱟ, ᱫᱚ ᱜᱤᱫᱽᱨᱟᱹ ᱠᱟᱱᱟᱭ, ᱩᱱᱤ ᱜᱤᱫᱽᱨᱟᱹ ᱜᱮ ᱨᱟᱜᱮᱜᱼᱟᱭ᱾ ᱛᱟᱭᱚᱢ ᱫᱚ ᱩᱱᱠᱤᱱ ᱫᱚ ᱜᱤᱫᱽᱨᱟᱹ ᱠᱤᱱ ᱧᱮᱞ ᱠᱮᱫᱮᱭᱟ, ᱮᱱᱠᱷᱟᱱ ᱧᱮᱞ ᱠᱮᱫᱮᱭᱟ ᱠᱤᱱ ᱠᱚᱲᱟ ᱜᱤᱫᱽᱨᱟᱹ ᱠᱟᱱᱟᱭ᱾ ᱛᱟᱭᱚᱢ ᱫᱚ ᱩᱱᱠᱤᱱ ᱫᱚ ᱦᱟᱥᱟ ᱠᱚᱫᱚ ᱡᱟᱦᱟᱸ ᱛᱤᱱᱟᱹᱜ ᱠᱤᱱ ᱞᱟ ᱞᱮᱜᱼᱟ ᱢᱟᱲᱟᱝ, ᱤᱱᱟᱹ ᱠᱤᱱ ᱞᱟ ᱠᱮᱜᱼᱟ᱾ ᱟᱨ ᱛᱟᱭᱚᱢ ᱫᱚ ᱩᱱᱤ ᱜᱤᱫᱽᱨᱟᱹ ᱦᱮᱵᱮ ᱠᱟᱛᱮ ᱠᱤᱱ ᱦᱮᱡ ᱨᱩᱣᱟᱹᱲᱮᱱᱟ ᱚᱲᱟᱜ᱾ ᱦᱮᱡ ᱨᱩᱣᱟᱹᱲᱮᱱᱟ ᱠᱤᱱ, ᱮᱱᱠᱷᱟᱱ ᱛᱟᱭᱚᱢ ᱫᱚ ᱪᱮᱫ ᱛᱮᱠᱤᱱ ᱟᱹᱥᱩᱞᱮᱭᱟ ᱦᱟᱸᱜ? ᱮᱱᱠᱷᱟᱱ ᱢᱤᱫᱴᱟᱹᱜ ᱜᱟᱹᱭ ᱛᱟᱠᱚ ᱦᱟᱸᱜ ᱢᱮᱱᱟᱭᱟ, ᱠᱟᱴᱟᱣ ᱠᱟᱱᱟᱭ᱾ ᱟᱫᱚ ᱫᱤᱱ ᱜᱮ ᱛᱚᱣᱟ ᱠᱤᱱ ᱤᱭᱟᱹᱭᱟ, ᱫᱩᱦᱟᱹᱣᱟ ᱟᱨ ᱠᱤᱱ ᱟᱹᱠᱷᱨᱤᱧᱟ᱾ ᱮᱱᱠᱷᱟᱱ ᱛᱟᱭᱚᱢ ᱫᱚ ᱚᱱᱟ ᱛᱮᱜᱮ ᱛᱟᱭᱚᱢ ᱫᱚ ᱩᱱᱤ ᱜᱤᱫᱽᱨᱟᱹ ᱠᱤᱱ ᱦᱟᱨᱟ ᱠᱮᱫᱮᱭᱟ᱾ ᱦᱳᱭ ᱱᱟᱦᱟᱜ, ᱫᱤᱱ ᱜᱮ ᱫᱩᱦᱟᱹᱣᱟᱭ ᱟᱨ ᱫᱩᱦᱟᱹᱣ ᱠᱟᱛᱮᱫ, ᱦᱳᱭ ᱱᱟᱦᱟᱜ ᱞᱚᱞᱚ ᱵᱟᱲᱟ ᱠᱟᱛᱮᱫ ᱫᱤᱱ ᱜᱮᱠᱤᱱ ᱤᱭᱟᱹ ᱟᱭᱟ᱾ ᱦᱳᱭ, ᱟᱹᱧᱩ ᱟᱹᱧᱩ ᱛᱮᱠᱤᱱ ᱦᱟᱨᱟ ᱠᱮᱫᱮᱭᱟ ᱛᱟᱭᱚᱢ᱾ ᱛᱟᱭᱚᱢ ᱫᱤᱱ ᱜᱮ ᱛᱚᱣᱟ ᱠᱤᱱ ᱟᱹᱧᱩᱟᱭᱟ, ᱟᱹᱧᱩᱟᱭᱟ ᱠᱤᱱ, ᱛᱟᱭᱚᱢ ᱫᱚ ᱚᱱᱠᱟ ᱛᱮᱜᱮ ᱥᱮᱬᱟᱭᱮᱱᱟᱭ᱾ ᱦᱳᱭ, ᱤᱱᱟᱹ 2-3 ᱥᱟᱞ ᱜᱟᱱ ᱥᱮᱬᱟᱭᱮᱱᱟᱭ᱾ ᱛᱟᱭᱚᱢ ᱚᱱᱠᱟᱜᱮ ᱩᱫᱽᱜᱟᱹᱨ ᱫᱤᱱ ᱢᱟ ᱨᱟᱪᱟ ᱨᱮᱠᱚ ᱜᱤᱛᱤᱡ ᱟᱠᱟᱱᱟ᱾ ᱨᱟᱪᱟ ᱨᱮᱠᱚ ᱜᱤᱛᱤᱡ ᱟᱠᱟᱱ ᱠᱷᱟᱱ, ᱦᱳᱭ, ᱢᱤᱫ ᱫᱤᱱ ᱫᱚ ᱨᱟᱪᱟ ᱨᱮᱠᱚ ᱜᱤᱛᱤᱡ ᱟᱠᱟᱱᱟ᱾ ᱮᱱᱠᱷᱟᱱ ᱨᱟᱪᱟ ᱨᱮᱠᱚ ᱜᱤᱛᱤᱡ ᱟᱠᱟᱱ ᱠᱷᱟᱱ, ᱛᱟᱭᱚᱢ ᱫᱚ ᱦᱳᱭᱛᱳ ᱧᱤᱫᱟᱹ ᱢᱟ ᱱᱟᱦᱟᱜ ᱮᱢ ᱡᱟᱹᱯᱤᱫ ᱜᱮᱭᱟ, ᱮᱱᱠᱷᱟᱱ ᱡᱟᱦᱟᱸᱭ ᱠᱤᱱ ᱟᱭᱳᱼᱵᱟᱵᱟ ᱟᱠᱟᱱᱟ, ᱦᱟᱨᱟ ᱠᱮᱫᱮᱭᱟ ᱱᱟᱦᱟᱜ ᱠᱤᱱ, ᱩᱱᱠᱤᱱ ᱠᱤᱱ ᱡᱟᱹᱯᱤᱫ ᱠᱮᱜᱼᱟ ᱠᱚ᱾ ᱡᱟᱹᱯᱤᱫ ᱠᱮᱫ ᱠᱷᱟᱱ ᱢᱤᱫᱴᱮᱡ ᱛᱟᱹᱨᱩᱵ ᱫᱚ ᱦᱮᱡ ᱮᱱᱟᱭ᱾ ᱛᱟᱭᱚᱢ ᱫᱚ ᱩᱱᱤ ᱜᱤᱫᱽᱨᱟᱹ ᱫᱚᱭ ᱟᱹᱛᱠᱤᱨ ᱠᱮᱫᱮᱭᱟ᱾ ᱛᱟᱭᱚᱢ ᱟᱹᱛᱠᱤᱨ ᱠᱮᱫᱮ ᱠᱷᱟᱱ ᱛᱷᱤᱛ ᱜᱚᱫ ᱠᱮᱜᱼᱟ ᱠᱤᱱ᱾ ᱛᱟᱭᱚᱢ ᱫᱚ ᱦᱚᱲ ᱠᱚ ᱦᱚᱦᱚ ᱵᱟᱲᱟ ᱛᱮᱜᱮ ᱛᱟᱭᱚᱢ ᱫᱚᱠᱚ ᱤᱭᱟᱹ, ᱩᱱᱤ ᱫᱚ ᱦᱟᱱᱟ ᱵᱩᱨᱩ ᱤᱭᱟᱹ ᱪᱮᱛᱟᱱ ᱥᱮᱫ ᱮ ᱤᱫᱤ ᱠᱮᱫᱟ, ᱨᱟᱜᱷᱟ ᱥᱮᱫ᱾ ᱛᱟᱭᱚᱢ ᱩᱱᱟᱹᱜ ᱧᱤᱫᱟᱹ ᱫᱚ ᱚᱠᱟᱨᱮᱢ ᱯᱟᱱᱛᱮᱭᱮᱭᱟ ᱩᱱᱤ ᱫᱚ? ᱛᱟᱭᱚᱢ ᱚᱱᱠᱟᱛᱮ ᱛᱟᱭᱚᱢ ᱫᱚ ᱧᱤᱫᱟᱹ ᱫᱚ ᱚᱠᱟᱨᱮᱢ ᱯᱟᱱᱛᱮᱭᱟ? ᱛᱟᱭᱚᱢ ᱫᱚ ᱫᱚᱥᱟᱨ ᱦᱤᱞᱳᱜ ᱥᱮᱛᱟᱜ ᱫᱚ ᱛᱟᱭᱚᱢ ᱫᱚ ᱦᱚᱲ ᱠᱚ ᱟᱨᱦᱚᱸ ᱤᱫᱤ ᱵᱟᱲᱟ ᱠᱟᱛᱮᱫ ᱟᱨᱦᱚᱸ ᱜᱚᱴᱟ ᱵᱩᱨᱩ ᱠᱚ ᱯᱟᱱᱛᱮ ᱵᱟᱲᱟ ᱠᱮᱫᱮᱭᱟ, ᱚᱠᱟ ᱥᱮᱫ ᱤᱫᱤ ᱠᱮᱫᱮᱭᱟ ᱢᱮᱱᱛᱮ, ᱦᱮᱸ ᱪᱮ, ᱪᱮ ᱡᱚᱢ ᱠᱮᱫᱮᱭᱟᱭ ᱠᱚ ᱢᱮᱱᱮᱫᱼᱟ᱾ ᱜᱚᱴᱟ ᱠᱚ ᱧᱮᱞ ᱵᱟᱲᱟᱭᱮ ᱠᱟᱱᱟ᱾ ᱮᱱᱠᱷᱟᱱ ᱩᱱᱤ ᱛᱟᱹᱨᱩᱵ ᱫᱚ ᱨᱟᱜᱟ ᱵᱷᱤᱛᱨᱤ ᱠᱷᱟᱹᱲ ᱠᱮᱫᱮᱭᱟ᱾ ᱨᱟᱜᱟ ᱵᱷᱤᱛᱨᱤ ᱠᱷᱟᱹᱲ ᱠᱮᱫᱮ ᱠᱷᱟᱱᱮ ᱛᱟᱭᱚᱢ ᱤᱭᱟᱹ, ᱩᱱᱤ ᱛᱟᱹᱨᱩᱵ ᱫᱚ ᱦᱟᱸᱜ ᱡᱚᱢ ᱞᱟᱹᱜᱤᱫ ᱜᱮ ᱤᱫᱤ ᱠᱟᱫᱮ ᱤᱫᱤ ᱫᱚ᱾ ᱛᱟᱭᱚᱢ ᱡᱚᱢ ᱫᱚ ᱵᱟᱭ ᱡᱚᱢ ᱞᱮᱫᱮᱭᱟ᱾ ᱛᱟᱭᱚᱢ ᱧᱮᱞ ᱠᱮᱫᱮ ᱠᱷᱟᱱ ᱫᱟᱭᱟ ᱜᱮ ᱵᱩᱡᱷᱟᱹᱣ ᱠᱮᱜᱼᱟᱭ, ᱩᱱᱤ ᱫᱚ ᱦᱟᱸᱜ ᱮᱸᱜᱟ ᱛᱟᱹᱨᱩᱵ ᱠᱟᱱᱟᱭ ᱦᱟᱸᱜ᱾ ᱫᱟᱭᱟ ᱜᱮ ᱵᱩᱡᱷᱟᱹᱣ ᱠᱮᱫ ᱠᱷᱟᱱᱮ, ᱛᱟᱭᱚᱢ ᱫᱚ ᱩᱱᱤ ᱛᱟᱹᱨᱩᱵ ᱫᱚ ᱩᱱᱤ ᱜᱤᱫᱽᱨᱟᱹ ᱫᱚ ᱵᱟᱭ ᱡᱚᱢ ᱞᱮᱫᱮᱭᱟ᱾ ᱮᱱᱠᱷᱟᱱ ᱮᱸᱜᱟ ᱛᱟᱹᱨᱩᱵ ᱠᱟᱱ ᱠᱷᱟᱱᱮ, ᱛᱟᱭᱚᱢ ᱫᱚ ᱟᱡᱟᱜ ᱛᱚᱣᱟ ᱧᱩ ᱧᱩ ᱛᱮᱜᱮ ᱛᱟᱭᱚᱢ ᱫᱚ ᱟᱡ ᱯᱟᱹᱨᱤ ᱦᱟᱨᱟ ᱠᱮᱫᱮᱭᱟᱭ, ᱛᱟᱹᱨᱩᱵ ᱯᱟᱹᱨᱤ᱾ ᱛᱟᱹᱨᱩᱵ ᱯᱟᱹᱨᱤ ᱦᱟᱨᱟ ᱠᱮᱫᱮᱭᱟ᱾ ᱤᱱᱟᱹ ᱠᱷᱟᱱ ᱥᱮᱬᱟ ᱧᱚᱜ ᱮᱱᱟᱭ᱾ ᱮᱱᱠᱷᱟᱱ ᱩᱱᱤ ᱜᱤᱫᱽᱨᱟᱹ ᱱᱟᱦᱟᱜ ᱮ ᱴᱷᱤᱠᱟᱹ ᱠᱮᱜᱼᱟ, ᱵᱩᱫᱷᱤ ᱫᱤᱥᱟᱹ ᱛᱟᱭ ᱦᱮᱡ ᱮᱱᱟ᱾ ᱮᱱᱠᱷᱟᱱᱮ ᱢᱮᱱᱮᱫᱼᱟ, ᱯᱟᱞᱮ ᱤᱧ ᱫᱚ ᱱᱩᱭ ᱜᱮ ᱱᱟᱦᱟᱜ ᱟᱭᱳ ᱠᱟᱱᱟᱭ ᱛᱟᱹᱧ, ᱦᱮᱸ ᱪᱮ᱾ ᱟᱨ ᱩᱱᱤ ᱦᱚᱸ ᱦᱚᱯᱚᱱ ᱞᱮᱠᱟ ᱜᱮ ᱢᱟᱱᱟᱣ ᱠᱮᱫᱮ, ᱟᱨ ᱱᱩᱭ ᱦᱚᱸ ᱱᱟᱦᱟᱜ ᱟᱭᱳ ᱞᱮᱠᱟᱜᱮ᱾ ᱛᱟᱭᱚᱢ ᱫᱚ ᱚᱱᱠᱟᱛᱮ ᱢᱤᱫ ᱫᱤᱱ ᱫᱚ ᱥᱮᱬᱟ ᱧᱚᱜ ᱮᱱ ᱠᱷᱟᱱ, ᱦᱳᱭ, ᱦᱟᱨᱟ ᱡᱩᱣᱟᱹᱱ ᱮᱱᱟᱭ᱾ ᱛᱟᱭᱚᱢ ᱫᱚ ᱩᱱᱤ ᱫᱚ ᱦᱟᱸᱜ ᱢᱟᱹᱱᱢᱤ ᱠᱟᱱ ᱫᱚ, ᱤᱱᱟᱹ ᱠᱷᱟᱱ ᱟᱜᱼᱥᱟᱨᱮ ᱧᱟᱢ ᱠᱟᱱᱟ᱾ ᱟᱜᱼᱥᱟᱨᱮ ᱧᱟᱢ ᱠᱟᱱ ᱠᱷᱟᱱᱮ ᱛᱟᱭᱚᱢ ᱫᱚ ᱤᱭᱟᱹ, ᱚᱱᱟ ᱚᱠᱟᱨᱮ ᱧᱟᱢᱮᱭᱟ, ᱦᱮᱸ ᱪᱮ? ᱩᱱᱤ ᱢᱟ ᱢᱟᱹᱱᱢᱤ ᱠᱟᱱᱟ ᱟᱨ ᱦᱟᱹᱱᱤ ᱢᱟ ᱛᱟᱹᱨᱩᱵ ᱠᱟᱱᱟ᱾ ᱚᱠᱟᱨᱮ ᱧᱟᱢᱮᱭᱟ? ᱛᱟᱭᱚᱢ ᱫᱚ ᱢᱤᱫ ᱫᱤᱱ ᱫᱚ ᱪᱮᱫ ᱮ ᱩᱭᱦᱟᱹᱨ ᱠᱮᱜᱼᱟ? ᱫᱤᱱ ᱜᱮ ᱱᱩᱭ ᱧᱟᱢ, ᱟᱭᱳ, ᱤᱭᱟᱹ, ᱟᱜᱼᱥᱟᱨ ᱧᱟᱢᱤᱧ ᱢᱟ, ᱟᱜᱼᱥᱟᱨ᱾ ᱮᱱᱠᱷᱟᱱ ᱛᱟᱭᱚᱢ ᱫᱚ ᱢᱮᱱᱟ, ᱚᱠᱟᱨᱤᱧ ᱧᱟᱢᱟ? ᱢᱮᱱᱟ, ᱪᱚᱞᱚ ᱟᱹᱛᱩ ᱥᱮᱫ ᱜᱤᱧ ᱪᱟᱞᱟᱜᱼᱟ᱾ ᱤᱱᱟᱹ ᱠᱷᱟᱱ ᱡᱟᱦᱟᱸ ᱥᱮᱫ ᱠᱷᱚᱱ ᱱᱟᱦᱟᱜ ᱟᱡ ᱮ ᱟᱹᱛᱠᱤᱨ ᱞᱮᱫᱮᱭᱟ, ᱚᱱᱛᱮ ᱜᱮ ᱛᱟᱭᱚᱢ ᱫᱚ ᱪᱟᱞᱟᱣᱮᱱᱟ ᱩᱱᱤ ᱛᱟᱹᱨᱩᱵ ᱫᱚ᱾ ᱛᱟᱭᱚᱢ ᱫᱚ ᱢᱤᱫᱴᱟᱹᱜ ᱚᱲᱟᱜ ᱱᱟᱦᱟᱜ ᱮ ᱪᱟᱞᱟᱣᱮᱱᱟ᱾ ᱦᱩᱠᱨᱟᱹᱜ ᱠᱟᱱᱟᱭ ᱥᱚᱠᱛᱚ᱾ ᱥᱚᱠᱛᱚ ᱦᱩᱠᱨᱟᱹᱜ ᱠᱟᱱ ᱠᱷᱟᱡ ᱢᱟ ᱱᱟᱦᱟᱜ ᱵᱚᱛᱚᱨ ᱛᱮ ᱦᱚᱲ ᱢᱟᱠᱚ ᱫᱟᱹᱲ ᱵᱚᱞᱚᱱ ᱠᱟᱱᱟ᱾ ᱮᱱᱠᱷᱟᱱ ᱥᱚᱠᱛᱚᱭ ᱦᱩᱠᱨᱟᱹᱜ ᱠᱟᱱᱟ, ᱥᱚᱠᱛᱚᱭ ᱦᱩᱠᱨᱟᱹᱜ ᱠᱟᱱᱟ ᱚᱱᱟ ᱠᱩᱰᱟᱹᱢ ᱥᱮᱫ ᱨᱮ᱾ ᱛᱟᱭᱚᱢ ᱫᱚ ᱦᱩᱠᱨᱟᱹᱜ ᱠᱟᱱ ᱠᱷᱟᱱᱮ ᱢᱮᱱᱮᱫᱼᱟ ᱠᱚ, ᱚᱱᱠᱟ ᱢᱤᱫᱴᱟᱹᱜ ᱠᱚᱲᱟ ᱫᱚᱭ ᱢᱮᱱᱮᱫᱼᱟ, ᱦᱟᱯᱮ ᱦᱮᱡ ᱟᱠᱟᱱ ᱠᱷᱟᱱᱤᱧ ᱛᱩᱧᱤᱭᱟ ᱢᱮᱱᱮᱫᱼᱟ᱾ ᱮᱱᱠᱷᱟᱱ ᱟᱜ ᱠᱚ ᱟᱜᱼᱥᱟᱨ ᱠᱚ ᱤᱭᱟᱹ ᱠᱟᱛᱮ ᱱᱟᱦᱟᱜ, ᱪᱟᱲᱦᱟᱣ ᱠᱟᱛᱮ ᱱᱟᱦᱟᱜ ᱫᱩᱣᱟᱹᱨ ᱨᱮ ᱱᱟᱦᱟᱜ ᱛᱤᱸᱜᱩ ᱠᱟᱱᱟ, ᱦᱮᱸ ᱪᱮ᱾ ᱮᱱᱠᱷᱟᱱ ᱦᱩᱠᱨᱟᱹᱭ ᱮᱱᱟᱭ, ᱦᱩᱠᱨᱟᱹᱭ ᱮᱱᱟᱭ, ᱛᱟᱭᱚᱢ ᱫᱚ ᱛᱷᱤᱨ ᱟᱠᱟᱱᱟᱭ ᱩᱱᱤ ᱦᱚᱸ᱾ ᱟᱨ ᱛᱟᱭᱚᱢ ᱫᱚ ᱩᱭᱦᱟᱹᱨ ᱵᱟᱲᱟ ᱠᱮᱜᱼᱟ, ᱢᱮᱱᱮᱫᱼᱟ, ᱴᱟᱴᱠᱟᱧ ᱪᱟᱞᱟᱜᱼᱟ, ᱢᱮᱱᱮᱫᱼᱟ, ᱫᱩᱣᱟᱹᱨ ᱥᱮᱫ, ᱥᱚᱠᱛᱚᱧ ᱦᱩᱠᱨᱟᱹᱜᱼᱟ, ᱢᱮᱱᱮᱫᱼᱟ, ᱛᱟᱭᱚᱢ ᱛᱩᱧᱤᱧ ᱠᱷᱟᱡ ᱠᱚᱧ ᱟᱹᱛᱠᱤᱨ ᱜᱚᱫ ᱠᱟᱱᱟ᱾ ᱟᱡᱟᱜ ᱢᱚᱱᱮ ᱨᱮ ᱱᱟᱦᱟᱜ ᱚᱱᱠᱟᱭ ᱩᱭᱦᱟᱹᱨ ᱟᱠᱟᱫ ᱜᱮᱭᱟ ᱩᱱᱤ ᱛᱟᱹᱨᱩᱵ ᱦᱚᱸ᱾ ᱛᱟᱭᱚᱢ ᱫᱚ ᱤᱭᱟᱹ, ᱵᱚᱛᱚᱨ ᱦᱚᱪᱚᱭᱮᱫ ᱠᱚᱣᱟᱭ ᱯᱩᱨᱟᱹ, ᱮᱱᱠᱷᱟᱱ ᱩᱱᱤ ᱦᱚᱸ ᱱᱟᱦᱟᱜ ᱮ ᱤᱭᱟᱹ ᱟᱠᱟᱱᱟ, ᱟᱜ ᱮ ᱪᱟᱲᱦᱟᱣ ᱟᱠᱟᱫᱼᱟᱭ ᱱᱟᱦᱟᱜ, ᱟᱨ ᱛᱤᱸᱜᱩ ᱟᱠᱟᱱᱟᱭ ᱱᱟᱦᱟᱜ, ᱦᱮᱸ ᱪᱮ᱾ ᱛᱚ ᱢᱟ ᱤᱱᱟᱹ ᱠᱷᱟᱱ ᱤᱭᱟᱹ ᱛᱟᱹᱨᱩᱵ ᱫᱚ ᱴᱟᱴᱠᱟᱭ ᱪᱟᱞᱟᱣᱮᱱᱟ ᱫᱩᱣᱟᱹᱨ ᱥᱮᱫ ᱟᱨ ᱦᱩᱠᱨᱟᱹᱣ ᱜᱚᱫ ᱮᱱ ᱠᱷᱟᱱ, ᱵᱟᱭ ᱪᱮ ᱩᱱᱤ ᱫᱚ ᱤᱭᱟᱹ ᱠᱚᱫᱚ ᱟᱜᱼᱥᱟᱨ ᱠᱚᱫᱚᱭ ᱫᱟᱹᱲ ᱵᱟᱹᱜᱤᱭᱟᱜ ᱫᱟᱭ᱾ ᱦᱳᱭ ᱱᱟᱦᱟᱜ ᱟᱲᱟᱜ ᱜᱤᱰᱤ ᱠᱟᱜ ᱫᱟᱭ᱾ ᱟᱨ ᱛᱟᱭᱚᱢ ᱫᱚ ᱫᱟᱹᱲ ᱵᱚᱞᱚᱭᱮᱱᱟᱭ᱾ ᱫᱟᱹᱲ ᱵᱚᱞᱚᱭᱮᱱ ᱠᱷᱟᱱ ᱫᱚ ᱩᱱᱤ ᱫᱚ ᱚᱱᱟᱭ ᱜᱮᱨ ᱠᱮᱜᱼᱟᱭ ᱟᱨ ᱛᱟᱭᱚᱢ ᱫᱚᱭ ᱟᱹᱛᱠᱤᱨ ᱠᱮᱜᱼᱟᱭ᱾ ᱟᱹᱛᱠᱤᱨ ᱠᱮᱜᱼᱟᱭ, ᱛᱟᱭᱚᱢ ᱫᱚ ᱟᱹᱛᱠᱤᱨ ᱠᱮᱫ ᱛᱮ ᱩᱱᱤ ᱠᱚᱲᱟ ᱜᱤᱫᱽᱨᱟᱹ ᱠᱚ ᱤᱫᱤᱭᱟᱫ ᱫᱮᱭᱟ ᱨᱟᱫᱷᱟ ᱵᱷᱤᱛᱨᱤ᱾ ᱛᱟᱭᱚᱢ ᱢᱮᱛᱟᱭ ᱠᱟᱱᱟ, "ᱱᱚᱜᱼᱚᱭ ᱛᱟᱨᱟ ᱟᱜᱼᱥᱟᱨᱤᱧ ᱟᱹᱜᱩᱣᱟᱫ ᱢᱮ᱾" ᱮᱱᱠᱷᱟᱱ ᱫᱚ ᱟᱜᱼᱥᱟᱨᱮ ᱤᱫᱤᱭᱟᱫ ᱫᱮ ᱠᱷᱟᱱ ᱛᱟᱭᱚᱢ ᱫᱚ ᱚᱱᱠᱟ ᱜᱮ ᱛᱟᱭᱚᱢ ᱫᱚ ᱢᱮᱛᱟᱭ ᱠᱟᱱᱟ, "ᱟᱭᱳ, ᱤᱧ ᱫᱚ ᱵᱟᱯᱞᱟ ᱠᱟᱹᱧ ᱢᱮ᱾" ᱩᱭᱦᱟᱹᱨ ᱵᱟᱲᱟᱭᱮᱫᱼᱟᱭ, ᱢᱮᱱᱮᱫᱼᱟ, "ᱚᱠᱚᱭ ᱥᱟᱞᱟᱜ ᱤᱧ ᱵᱟᱯᱞᱟᱭᱮᱭᱟ? ᱟᱞᱮ ᱢᱟᱞᱮ ᱛᱟᱹᱨᱩᱵ ᱠᱟᱱᱟ, ᱱᱩᱭ ᱢᱟ ᱢᱟᱹᱱᱢᱤ ᱠᱟᱱᱟᱭ ᱢᱮᱱᱮᱜᱼᱟ, ᱚᱠᱚᱭ ᱥᱟᱞᱟᱜ ᱤᱧ ᱵᱟᱯᱞᱟᱭᱮᱭᱟ? ᱮᱱᱠᱷᱟᱱ ᱛᱟᱭᱚᱢ ᱯᱩᱨᱟᱹ ᱜᱮᱡᱽᱨᱟᱭᱮᱭᱟ, ᱟᱭᱳ ᱵᱟᱯᱞᱟ ᱠᱟᱹᱧ ᱢᱮ, ᱟᱭᱳ ᱵᱟᱯᱞᱟ ᱠᱟᱹᱧ ᱢᱮ᱾ ᱛᱟᱭᱚᱢ ᱫᱚ ᱦᱳᱭ ᱛᱚᱵᱮ᱾ ᱮᱱᱠᱷᱟᱱ ᱢᱤᱫ ᱫᱤᱱ ᱫᱚ ᱚᱱᱛᱮ ᱫᱟᱬᱟ ᱵᱟᱲᱟᱭ ᱪᱟᱞᱟᱣᱮᱱᱟ, ᱢᱟᱱᱮ ᱚᱱᱛᱮ ᱪᱟᱞᱟᱣᱮᱱᱟ ᱤᱭᱟᱹ ᱥᱮᱫ, ᱨᱟᱡᱽ ᱚᱲᱟᱜ ᱥᱮᱫ᱾ ᱛᱟᱭᱚᱢ ᱫᱚ ᱚᱱᱠᱟᱛᱮ ᱦᱚᱲ ᱠᱚᱫᱚ ᱠᱚ ᱵᱟᱠᱚ ᱛᱷᱤᱛ ᱟᱠᱟᱫᱮᱭᱟ ᱱᱟᱦᱟᱜ᱾ ᱮᱱᱠᱷᱟᱱ ᱛᱷᱤᱨ ᱛᱷᱤᱨ ᱛᱮᱜᱮ ᱱᱟᱦᱟᱜ ᱫᱟᱬᱟ ᱵᱟᱲᱟᱭᱮᱫᱼᱟ᱾ ᱦᱚᱲ ᱢᱟ ᱵᱟᱠᱚ ᱛᱷᱤᱛ ᱟᱠᱟᱫᱮᱭᱟ᱾ ᱮᱱᱠᱷᱟᱱ ᱢᱤᱫᱴᱟᱹᱝ ᱨᱟᱡᱽ ᱦᱚᱯᱚᱱ ᱮᱨᱟ ᱟᱠᱚᱣᱟᱜ ᱵᱟᱦᱟ ᱵᱟᱜᱟᱱ ᱨᱮᱜᱮ ᱱᱟᱦᱟᱜ ᱫᱟᱜ ᱮ ᱫᱩᱞᱟᱜ ᱠᱟᱱᱟ᱾ ᱩᱱᱤ ᱛᱟᱹᱨᱩᱵ ᱫᱚ ᱱᱟᱦᱟᱜ ᱩᱱᱤ ᱫᱚ ᱯᱚᱥᱚᱸᱫ ᱴᱷᱤᱠ ᱟᱠᱟᱫᱮᱭᱟᱭ ᱱᱟᱦᱟᱜ, ᱦᱮᱸ ᱪᱮ᱾ ᱛᱟᱭᱚᱢ ᱫᱚ ᱚᱱᱠᱟ ᱨᱟᱜ ᱛᱮ ᱪᱟᱞᱟᱜ ᱠᱷᱟᱱ, ᱦᱩᱠᱨᱟᱹᱣ ᱛᱮ ᱪᱟᱞᱟᱜ ᱠᱷᱟᱱ ᱢᱟ ᱠᱚ ᱛᱷᱤᱛᱤᱭᱟ᱾ ᱮᱱᱠᱷᱟᱱ ᱩᱱᱤ ᱫᱚ ᱛᱷᱤᱨ ᱛᱷᱤᱨ ᱛᱮᱜᱮ ᱪᱟᱞᱟᱣᱮᱱᱟᱭ᱾ ᱛᱟᱭᱚᱢ ᱫᱚ ᱩᱱᱤ ᱵᱟᱦᱟ ᱫᱟᱨᱮ ᱨᱮ ᱫᱟᱜ ᱮ ᱫᱩᱞᱟᱜ ᱠᱟᱱᱟ᱾ ᱫᱟᱜ ᱮ ᱫᱩᱞᱟᱜ ᱠᱟᱱ ᱠᱷᱟᱱᱮ, ᱩᱱᱤ ᱫᱚ ᱯᱟᱹᱪᱷᱞᱟᱹ ᱥᱮᱫ ᱠᱷᱚᱱ ᱴᱟᱴᱠᱟᱭ ᱥᱟᱵ ᱠᱮᱫᱮᱭᱟᱭ᱾ ᱦᱳᱭ, ᱤᱭᱟᱹ ᱠᱮᱫᱮᱭᱟᱭ, ᱜᱮᱨ ᱠᱮᱫᱮᱭᱟᱭ ᱟᱨᱮ ᱟᱹᱛᱠᱤᱨ ᱠᱮᱫᱮᱭᱟᱭ᱾ ᱟᱹᱛᱠᱤᱨ ᱠᱮᱫᱮᱭᱟ, ᱦᱚᱲ ᱫᱚ ᱵᱟᱪᱮ ᱪᱮᱫ ᱠᱟᱹᱨᱩ ᱢᱟᱹᱨᱩᱭᱮᱱᱟ ᱠᱚ, ᱦᱩᱭᱱᱟ, ᱪᱤᱨᱚ ᱪᱤᱨᱚᱭᱮᱱᱟ ᱠᱚ᱾ ᱛᱟᱭᱚᱢ ᱫᱚ ᱩᱱᱤ ᱤᱭᱟᱹ ᱨᱟᱡᱟ ᱠᱚ ᱯᱩᱨᱟᱹ ᱠᱚ ᱫᱟᱹᱲ ᱵᱟᱲᱟᱭᱮᱫᱼᱟ, ᱜᱚᱴᱟ ᱠᱚ ᱯᱟᱱᱛᱮ ᱵᱟᱲᱟ ᱠᱮᱫᱮᱭᱟ᱾ ᱮᱱᱠᱷᱟᱱ ᱫᱚ ᱩᱱᱤ ᱫᱚᱠᱚ ᱧᱟᱢᱮᱭᱟ? ᱩᱱᱤ ᱫᱚ ᱥᱤᱫᱷᱟᱹ ᱱᱟᱦᱟᱜ ᱤᱭᱟᱹ ᱨᱟᱜᱷᱟᱭ ᱤᱫᱤ ᱠᱮᱫᱮᱭᱟ ᱠᱚᱲᱟ ᱜᱤᱫᱽᱨᱟᱹ ᱴᱷᱮᱱ᱾ ᱮᱱᱠᱷᱟᱱ ᱠᱚᱲᱟ ᱜᱤᱫᱽᱨᱟᱹ ᱴᱷᱮᱱᱮ ᱟᱲᱟᱜ ᱜᱚᱫ ᱠᱟᱫᱮᱭᱟ᱾ ᱡᱟᱦᱟᱸ ᱞᱮᱠᱟᱭ ᱟᱲᱟᱜ ᱜᱚᱫ ᱠᱟᱫᱮᱭᱟ, ᱛᱟᱭᱚᱢ ᱫᱚ ᱩᱱᱤ ᱠᱚᱲᱟ ᱜᱤᱫᱽᱨᱟᱹ ᱴᱷᱮᱱᱮ ᱦᱟᱹᱢᱵᱩᱫ ᱜᱮᱫ ᱮᱱᱟ᱾ ᱦᱟᱹᱢᱵᱩᱫ ᱜᱚᱫ ᱮᱱ ᱠᱷᱟᱱᱮ ᱢᱮᱱᱮᱫᱼᱟ, "ᱵᱟᱧᱪᱟᱣ ᱠᱟᱹᱧ ᱢᱮ, ᱵᱟᱧᱪᱟᱣ ᱠᱟᱹᱧ ᱢᱮ", ᱚᱱᱠᱟᱭᱮᱫᱼᱟ᱾ ᱛᱟᱹᱨᱩᱵ ᱮ ᱡᱚᱢᱤᱧ ᱠᱟᱱᱟ᱾ ᱮᱱᱠᱷᱟᱱ ᱢᱮᱛᱟᱭ ᱠᱟᱱᱟᱭ, "ᱟᱞᱚᱢ ᱵᱚᱛᱚᱨᱚᱜᱼᱟ, ᱱᱩᱭ ᱫᱚ ᱛᱟᱹᱨᱩᱵ ᱫᱚᱭ ᱵᱟᱝ ᱠᱟᱱᱟ, ᱤᱧ ᱟᱭᱳ ᱠᱟᱱᱟᱭ", ᱢᱮᱱᱮᱫᱼᱟ᱾ ᱦᱳᱭ, ᱛᱟᱹᱨᱩᱵ ᱫᱚ ᱱᱟᱦᱟᱜ ᱛᱟᱹᱨᱩᱵ ᱠᱟᱱᱟᱭ, ᱤᱧ ᱟᱭᱳ ᱠᱟᱱᱟᱭ, ᱵᱟᱭ ᱡᱚᱢ ᱢᱮᱭᱟ, ᱢᱮᱛᱟᱭ ᱠᱟᱱᱟ᱾ ᱮᱱᱠᱷᱟᱱ ᱚᱱᱠᱟᱛᱮ ᱫᱚᱢᱮ ᱵᱚᱛᱚᱨᱚᱜᱼᱟᱭ ᱟᱡ ᱢᱟ ᱱᱟᱦᱟᱜ ᱥᱟᱞᱟ ᱥᱮᱨᱮ ᱧᱮᱞᱮ ᱠᱟᱱ ᱫᱚ, ᱟᱨ ᱩᱱᱤ ᱠᱚᱲᱟ ᱜᱤᱫᱽᱨᱟᱹ ᱢᱟ ᱱᱟᱦᱟᱜ ᱮ, ᱦᱳᱭ ᱱᱟᱦᱟᱜ ᱟᱡ ᱟᱭᱳ ᱵᱟᱵᱟ ᱠᱟᱱᱟᱭ᱾ ᱮᱱᱠᱷᱟᱱ ᱢᱟ ᱱᱩᱭ ᱢᱟᱭ ᱵᱚᱛᱚᱨᱚᱜ ᱠᱟᱱ ᱜᱮᱭᱟ, ᱵᱟᱹᱦᱩ ᱠᱩᱲᱤ ᱢᱟ, ᱦᱳᱭ, ᱠᱩᱲᱤ ᱢᱟ ᱱᱟᱦᱟᱜ, ᱨᱟᱡᱽ ᱦᱚᱯᱚᱱ ᱮᱨᱟ ᱢᱟ᱾ ᱮᱱᱠᱷᱟᱱ ᱵᱚᱛᱚᱨᱚᱜ ᱠᱟᱱ ᱠᱷᱟᱱᱮ ᱛᱟᱭᱚᱢ ᱫᱚ ᱤᱭᱟᱹ, ᱦᱳᱭ ᱱᱟᱦᱟᱜ ᱢᱮᱛᱟᱭ ᱠᱟᱱᱟ, ᱤᱭᱟᱹ, "ᱫᱮᱞᱟ ᱤᱧ ᱫᱚ ᱟᱞᱮ ᱚᱲᱟᱜ ᱤᱫᱤ ᱨᱩᱣᱟᱹᱲ ᱠᱟᱹᱧ ᱢᱮ", ᱚᱱᱠᱟᱭ ᱠᱟᱱᱟ᱾ ᱮᱱᱠᱷᱟᱱᱮ ᱢᱮᱛᱟᱭ ᱠᱟᱱᱟ, "ᱦᱳᱭ, ᱤᱫᱤ ᱠᱟᱹᱢᱟᱹᱧ ᱱᱟᱦᱟᱜ", ᱢᱮᱛᱟᱭ ᱠᱟᱱᱟ᱾ ᱟᱫᱚ, "ᱟᱪᱪᱷᱟ, ᱛᱟᱦᱮᱸ ᱦᱟᱛᱟᱲᱚᱜ ᱢᱮᱥᱮ ᱱᱟᱦᱟᱜ, ᱤᱫᱤ ᱠᱟᱹᱢᱟᱹᱧ ᱱᱟᱦᱟᱜ", ᱚᱱᱠᱟᱭ ᱠᱟᱱᱟ᱾ ᱮᱱᱠᱷᱟᱱ ᱚᱱᱠᱟᱛᱮ ᱚᱱᱠᱟᱛᱮ ᱠᱤᱱ ᱛᱟᱦᱮᱸᱭᱮᱱᱟ᱾ ᱠᱤᱪᱷᱩ ᱫᱤᱱ ᱠᱤᱱ ᱛᱟᱦᱮᱸᱭᱮᱱ ᱠᱷᱟᱱ ᱛᱟᱭᱚᱢ ᱫᱚ ᱵᱟᱯᱞᱟ ᱠᱮᱫ ᱠᱤᱱᱟᱭ᱾ ᱦᱳᱭ, ᱵᱟᱯᱞᱟ ᱠᱮᱫ ᱠᱤᱱᱟ ᱱᱟᱦᱟᱜ ᱠᱚ ᱛᱟᱹᱨᱩᱵ ᱱᱟᱦᱟᱜ᱾ ᱵᱟᱯᱞᱟ ᱠᱮᱫ ᱠᱤᱱ ᱠᱷᱟᱱ ᱠᱚ ᱛᱟᱭᱚᱢ ᱫᱚ ᱤᱭᱟᱹ, ᱦᱳᱭ, ᱤᱭᱟᱹ, ᱩᱱᱠᱩ ᱛᱟᱹᱨᱩᱵᱟᱜ ᱤᱭᱟᱹ ᱱᱟᱦᱟᱜ ᱡᱤᱞ ᱡᱚᱢ ᱥᱮᱴᱮᱨᱚᱜ ᱠᱟᱱᱟ ᱱᱟᱦᱟᱜ᱾ ᱯᱩᱨᱟᱹ ᱯᱮᱲᱟ ᱠᱚᱠᱚ ᱱᱮᱣᱛᱟ ᱟᱠᱟᱫ ᱠᱚᱣᱟ᱾ ᱮᱱᱠᱷᱟᱱ ᱩᱱᱤ ᱮᱸᱜᱟ ᱛᱟᱹᱨᱩᱵ ᱫᱚ ᱤᱭᱟᱹ, ᱦᱳᱭ ᱱᱟᱦᱟᱜ, ᱮᱸᱜᱟ ᱛᱟᱹᱨᱩᱵ ᱫᱚ ᱱᱟᱦᱟᱜ ᱢᱟᱹᱱᱢᱤ ᱫᱚ ᱱᱟᱦᱟᱜ ᱟᱡ ᱫᱚ ᱱᱟᱦᱟᱜ ᱱᱩᱠᱤᱱ ᱫᱚ ᱟᱡᱤᱡ ᱦᱚᱯᱚᱱ ᱠᱤᱢᱤᱱ ᱞᱮᱠᱟᱜᱮ ᱢᱟᱱᱟᱣ ᱟᱠᱟᱫ ᱠᱤᱱᱟ᱾ ᱟᱨ ᱮᱴᱟᱜ ᱛᱟᱹᱨᱩᱵ ᱢᱟ ᱱᱟᱦᱟᱜ ᱱᱩᱠᱤᱱ ᱢᱟ ᱱᱟᱦᱟᱜ ᱵᱟᱠᱚ ᱤᱭᱟᱹ, ᱡᱚᱢ ᱥᱟᱱᱟᱭᱮᱫ ᱠᱚᱣᱟ᱾ ᱮᱱᱠᱷᱟᱱ ᱱᱩᱭ ᱫᱚ ᱯᱮᱲᱟ ᱠᱚ ᱯᱩᱨᱟᱹ ᱠᱚ ᱱᱮᱣᱛᱟ ᱟᱠᱟᱫ ᱠᱚ ᱠᱷᱟᱱ ᱱᱩᱭ ᱫᱚ ᱮᱴᱟᱜ ᱨᱟᱜᱷᱟᱭ ᱤᱫᱤ ᱠᱟᱫ ᱠᱤᱱᱟ᱾ ᱛᱟᱹᱠᱤᱱ ᱠᱟᱱᱟ, ᱱᱚᱰᱮ ᱫᱚ ᱟᱞᱚᱵᱤᱱ ᱛᱟᱦᱮᱱᱟ᱾ ᱮᱴᱟᱜ ᱨᱟᱜᱷᱟᱭ ᱤᱫᱤ ᱠᱟᱫ ᱠᱤᱱᱟ᱾ ᱱᱚᱰᱮ ᱫᱚ ᱦᱟᱸᱜ ᱯᱮᱲᱟ ᱠᱚ ᱟᱹᱰᱤ ᱜᱟᱱ ᱠᱚ ᱦᱤᱡᱩᱜᱼᱟ, ᱩᱱᱠᱩ ᱡᱤᱞ ᱠᱚᱠᱚ ᱟᱠᱚ ᱱᱟᱦᱟᱜ ᱠᱚ ᱜᱚᱡ ᱟᱠᱟᱫ ᱠᱚᱫᱚ ᱦᱮᱸ ᱪᱮ, ᱛᱟᱹᱨᱩᱵ ᱠᱚ ᱱᱟᱦᱟᱜ ᱟᱠᱚ ᱠᱚ ᱤᱭᱟᱹᱜ ᱞᱟᱹᱜᱤᱫ ᱫᱚ ᱱᱟᱦᱟᱜ, ᱡᱤᱞ ᱡᱚᱢᱚᱜ ᱞᱟᱹᱜᱤᱫ ᱫᱚ᱾ ᱮᱱᱠᱷᱟᱱ ᱛᱟᱭᱚᱢ ᱫᱚ ᱤᱫᱤ ᱠᱟᱫ ᱠᱤᱱᱟᱭ ᱮᱴᱟᱜ ᱤᱭᱟᱹ ᱨᱟᱜᱷᱟ᱾ ᱛᱟᱭᱚᱢ ᱯᱮᱲᱟ ᱠᱚᱢᱟ ᱠᱚ ᱦᱮᱡ ᱡᱟᱣᱨᱟᱭᱮᱱᱟ ᱛᱟᱠᱚ ᱛᱟᱹᱨᱩᱵ ᱯᱮᱲᱟ ᱱᱟᱦᱟᱜ᱾ ᱛᱟᱭᱚᱢ ᱠᱚ ᱦᱮᱡ ᱡᱟᱣᱨᱟᱭᱮᱱ ᱠᱷᱟᱱ ᱛᱟᱭᱚᱢ ᱫᱚ ᱩᱱᱠᱩ ᱫᱚ ᱚᱠᱟ ᱞᱮᱠᱟ ᱛᱟᱭᱚᱢ ᱫᱚ ᱥᱚᱭᱮᱫ ᱠᱚᱣᱟ ᱢᱟᱹᱱᱢᱤ ᱢᱟ᱾ ᱢᱟᱹᱱᱢᱤ ᱢᱟᱹᱱᱢᱤ ᱥᱚᱭᱮᱫ ᱠᱚ ᱠᱷᱟᱱ ᱢᱮᱱᱮᱫᱼᱟ ᱠᱚ, "ᱚᱠᱟᱨᱮ ᱢᱟᱹᱱᱢᱤ ᱢᱮᱱᱟᱜ ᱠᱤᱱᱟ?" ᱦᱳᱭ, ᱢᱟᱹᱱᱢᱤ ᱢᱮᱱᱟᱜ ᱠᱚᱣᱟ ᱢᱮᱱᱮᱫᱼᱟ ᱠᱤᱱ᱾ ᱥᱚ ᱠᱟᱱᱟ ᱠᱚ ᱢᱮᱱᱮᱫᱼᱟ, ᱜᱚᱴᱟ ᱠᱚ ᱧᱮᱞ ᱵᱟᱲᱟᱭᱮᱫ ᱠᱤᱱᱟ᱾ ᱛᱟᱭᱚᱢ ᱫᱚ ᱤᱭᱟᱹ, ᱚᱱᱠᱟ ᱚᱱᱠᱟᱛᱮ ᱜᱚᱴᱟ ᱠᱚ ᱧᱮᱞ ᱵᱟᱲᱟᱭᱮᱫ ᱠᱤᱱᱟ, ᱜᱚᱴᱟ ᱠᱚ ᱧᱮᱞ ᱵᱟᱲᱟᱭᱮᱫ ᱠᱤᱱᱟ᱾ ᱢᱟ ᱛᱟᱭᱚᱢ ᱫᱚᱠᱚ ᱵᱟᱥ᱾ ᱢᱟ ᱛᱚᱵᱮ ᱤᱱᱠᱟᱹ ᱜᱮ, ᱵᱷᱤᱰᱤᱭᱳ ᱟᱹᱰᱤ ᱡᱤᱞᱤᱧᱚᱜ ᱠᱟᱱᱟ, ᱱᱚᱣᱟ ᱨᱮᱭᱟᱜ ᱯᱟᱨᱴ 2 ᱫᱚ ᱜᱟᱯᱟ ᱵᱚ ᱟᱸᱡᱚᱢᱟ᱾